ᱡᱚᱦᱟᱨ ᱜᱮ ᱥᱟᱱᱟᱢ ᱠᱚ, ᱛᱮᱦᱮᱧ ᱱᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱛᱟᱵᱚᱱ ᱱᱟᱜ ᱱᱟᱥᱮᱱᱟᱜ ᱞᱮᱴ ᱟᱛᱮᱫ ᱵᱞᱚᱜ ᱮᱛᱚᱦᱚᱵ ᱦᱩᱭᱩᱜ ᱠᱟᱱᱟ, ᱛᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱛᱮᱦᱮᱧᱟᱜ ᱵᱞᱚᱜ ᱫᱚ᱾ ᱛᱚ ᱵᱞᱚᱜ ᱨᱮ ᱠᱚᱱᱴᱤᱱᱤᱭᱩᱴᱤ ᱱᱤᱦᱟᱹᱛᱤ ᱛᱟᱦᱮᱱ ᱢᱟ ᱛᱟᱵᱚᱱ, ᱟᱨ ᱫᱮᱠᱷᱟᱣ ᱯᱮᱭᱟᱹᱧ ᱪᱮᱫ ᱠᱚ ᱪᱮᱠᱟ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱱᱚᱰᱮ ᱛᱟᱵᱚᱱ ᱯᱮ ᱧᱮᱞ ᱫᱟᱲᱮᱭᱟᱜ ᱠᱟᱱᱟ, ᱢᱟᱨᱟᱝ ᱚᱠᱚᱡ ᱜᱤᱯᱷᱴ ᱵᱚᱠᱥ ᱵᱮᱱᱟᱣ ᱦᱩᱭᱩᱜ ᱠᱟᱱᱟ᱾ ᱟᱨ ᱩᱞᱴᱟᱣ ᱮᱱᱟ ᱛᱚ᱾ ᱛᱚ ᱪᱮᱫ ᱞᱮᱠᱟᱱᱟᱜ ᱵᱮᱱᱟᱣ ᱦᱩᱭᱩᱜ ᱠᱟᱱᱟ, ᱚᱱᱟ ᱫᱚ ᱞᱟᱥᱴ ᱨᱮ ᱮᱱᱟᱝ ᱯᱮ ᱴᱷᱤᱠᱟᱹ ᱫᱟᱲᱮᱭᱟᱜ ᱛᱟᱵᱚᱱ᱾ ᱛᱚ ᱚᱱᱟ ᱠᱚ ᱵᱮᱱᱟᱣ ᱦᱩᱭ ᱞᱮᱜᱮ᱾ ᱟᱨ ᱯᱷᱟᱭᱱᱟᱞ ᱛᱟᱵᱚᱱᱟ ᱡᱚᱢ ᱵᱟᱲᱟ ᱦᱩᱭᱱᱟ, ᱟᱨ ᱡᱚᱢ ᱠᱚᱫᱚ ᱟᱹᱣᱨᱤᱭᱟᱜ ᱱᱟᱜ᱾ ᱛᱚ ᱡᱟᱦᱟᱸ ᱠᱟᱹᱢᱤ ᱱᱟᱜ ᱤᱧ ᱮᱦᱚᱵ ᱞᱮᱫ ᱛᱟᱵᱚᱱ ᱦᱟᱱᱮ ᱦᱟᱱᱛᱮ ᱨᱮ, ᱵᱚᱠᱥ ᱟᱹᱣᱨᱤᱧ ᱵᱮᱱᱟᱣ ᱦᱩᱭ ᱜᱮᱭᱟ ᱛᱟᱵᱚᱱ, ᱟᱨ ᱢᱤᱫ ᱯᱟᱥᱴᱟᱧ ᱮᱥᱮᱫ ᱠᱮᱫ ᱠᱷᱟᱱ ᱦᱩᱭᱩᱜᱼᱟ ᱛᱟᱵᱚᱱ᱾ ᱛᱚ ᱱᱟᱥᱮᱱᱟᱜ ᱵᱮᱠ ᱠᱮᱢᱮᱨᱟ ᱛᱤᱧ ᱫᱮᱠᱷᱟᱣ ᱟᱯᱮᱭᱟ ᱛᱟᱵᱚᱱ, ᱪᱮᱫ ᱨᱮᱱᱟᱜ ᱯᱨᱳᱜᱨᱟᱢ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱦᱟᱱᱛᱮ ᱨᱮ ᱠᱟᱠᱟᱲ ᱠᱩᱠᱩᱲ, ᱮᱠᱷᱮᱱ ᱠᱚᱝᱠᱟᱲ ᱜᱮᱠᱚ ᱧᱮᱞᱚᱜ ᱠᱟᱱᱟ ᱛᱟᱵᱚᱱ᱾ ᱛᱚ ᱢᱟᱱᱮ ᱵᱩᱡᱷᱟᱹᱣ ᱯᱮ ᱛᱟᱵᱚᱱ ᱚᱠᱟ ᱞᱮᱠᱟᱱᱟᱜ ᱯᱨᱳᱜᱨᱟᱢ ᱨᱮᱱᱟᱜ ᱢᱮᱱᱟᱜᱼᱟ, ᱟᱨ ᱜᱤᱯᱷᱴ ᱵᱟᱠᱥᱚ ᱦᱚᱸ ᱚᱱᱮ ᱚᱸᱰᱮ ᱜᱮ᱾ ᱛᱚ ᱴᱷᱤᱠ ᱜᱮᱭᱟ ᱛᱟᱵᱚᱱ, ᱯᱷᱟᱭᱱᱟᱞ ᱨᱮ ᱮᱱᱟᱝ ᱴᱷᱤᱠᱟᱹᱜᱼᱟ ᱱᱟᱜ ᱪᱮᱫ ᱠᱟᱱᱟ ᱛᱟᱵᱚᱱ ᱟᱨ ᱪᱮᱫ ᱯᱨᱳᱜᱨᱟᱢ ᱢᱮᱱᱟᱜᱼᱟ᱾ ᱟᱨ ᱱᱟᱥᱮᱱᱟᱜ ᱤᱧ ᱥᱟᱡᱟᱣ ᱵᱟᱲᱟ ᱧᱚᱜ ᱟᱠᱟᱫ ᱛᱟᱵᱚᱱᱟ ᱱᱚᱝᱠᱟ ᱛᱟᱵᱚᱱ᱾ ᱟᱨ ᱵᱷᱩᱛ ᱠᱚ ᱚᱱᱛᱮ ᱨᱮᱠᱚ ᱫᱩᱲᱩᱵ ᱟᱠᱟᱱᱟ᱾ ᱟᱨ ᱱᱤᱛᱚᱜ ᱛᱟᱵᱚᱱ ᱪᱟᱞᱟᱣ ᱧᱚᱜᱚᱜᱼᱟ ᱯᱟᱴᱯᱩᱨ ᱥᱮᱫ, ᱵᱟᱹᱵᱩ ᱛᱟᱠᱚ ᱠᱚ ᱦᱤᱡᱩᱜ ᱠᱟᱱᱟ ᱱᱟᱜ᱾ ᱛᱚ ᱯᱟᱴᱯᱩᱨ ᱫᱷᱟᱹᱵᱤᱡ ᱠᱚ ᱦᱤᱡᱩᱜᱼᱟ, ᱟᱨ ᱚᱸᱰᱮ ᱠᱷᱚᱱ ᱜᱟᱹᱰᱤ ᱛᱤᱧ ᱟᱹᱜᱩ ᱠᱚᱣᱟ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚ ᱟᱠᱚ ᱴᱷᱮᱱ᱾ ᱟᱨ ᱱᱤᱛᱚᱝ ᱫᱚ ᱱᱟᱜ ᱫᱟᱫᱟᱢ ᱤᱫᱤᱭᱮᱫ ᱞᱮᱭᱟ ᱯᱟᱴᱯᱩᱨ ᱥᱮᱫ ᱠᱷᱚᱱ, ᱰᱨᱟᱭᱵᱷᱟᱨ ᱵᱟᱹᱵᱩ᱾ ᱟᱨ ᱦᱟᱱᱛᱮ ᱠᱷᱚᱱ ᱫᱚ ᱢᱮᱡᱤᱠ ᱛᱮ ᱦᱮᱡ ᱱᱟᱞᱮ᱾ ᱟᱫᱚ ᱵᱟᱹᱵᱩ ᱟᱡ ᱠᱟᱹᱠᱤ ᱱᱟᱜ ᱱᱤᱛᱚᱜ ᱫᱚᱞᱮ ᱤᱫᱤ ᱦᱚᱴᱚ ᱠᱟᱭ ᱠᱟᱱᱟ ᱵᱟᱸᱫᱽᱜᱟ ᱟᱹᱛᱩ ᱛᱮ᱾ ᱟᱨ ᱪᱚᱞᱚ ᱱᱚᱛᱮᱱᱟᱜ ᱟᱹᱛᱩ ᱵᱚ ᱧᱮᱞᱟ, ᱪᱮᱫ ᱛᱤᱱᱟᱹᱜ ᱵᱩᱨᱩ ᱵᱷᱤᱛᱨᱤ, ᱱᱚᱛᱮ ᱦᱚᱸ ᱵᱩᱨᱩ ᱵᱷᱤᱛᱨᱤ ᱟᱹᱛᱩ ᱠᱟᱱ ᱜᱮᱭᱟ ᱵᱟᱸᱫᱽᱜᱟ ᱠᱚ᱾ ᱱᱚᱣᱟ ᱫᱚ ᱱᱟᱜ ᱤᱭᱟᱹ ᱠᱟᱱᱟ, ᱪᱮᱫ ᱠᱚ? ᱪᱮᱫ ᱟᱹᱛᱩ ᱠᱟᱱᱟ ᱱᱚᱣᱟ? ᱵᱟᱸᱫᱽᱜᱟ᱾ ᱱᱚᱣᱟ ᱪᱮᱫ ᱟᱹᱛᱩ ᱠᱟᱱᱟ? ᱱᱩᱣᱟᱜᱟ᱾ ᱛᱟᱯᱚᱨᱮ ᱚᱱᱟ ᱯᱚᱨᱮ ᱱᱟᱜ ᱢᱟᱱᱤᱠᱯᱩᱨ ᱧᱟᱢᱚᱜᱼᱟ᱾ ᱢᱟᱱᱤᱠᱯᱩᱨ ᱟᱹᱛᱩ ᱫᱚ ᱦᱟᱹᱠᱩ ᱡᱚᱢ ᱛᱮ ᱯᱷᱮᱢᱟᱥ ᱟᱠᱟᱱᱟ, ᱵᱩᱡᱷᱟᱹᱣ? ᱦᱟᱹᱠᱩ ᱯᱨᱟᱭᱤᱡᱽ ᱠᱚ ᱡᱚᱢ ᱦᱚᱪᱚ ᱠᱚᱣᱟ ᱢᱟᱱᱤᱠᱯᱩᱨ ᱟᱹᱛᱩ ᱨᱮᱫᱚ᱾ ᱱᱚᱣᱟ ᱯᱚᱨᱮ ᱚᱱᱟ ᱟᱹᱛᱩ ᱱᱟᱜ ᱵᱚ ᱧᱟᱢᱟ᱾ ᱪᱚᱞᱚ, ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱱᱚᱣᱟ ᱵᱚᱨᱥᱟ ᱯᱚᱨᱮ ᱠᱚ ᱟᱨ ᱱᱚᱣᱟ ᱵᱷᱤᱰᱤᱭᱳ ᱨᱮ ᱤᱧ ᱛᱟᱞᱟᱨᱤᱧ ᱦᱮᱡ ᱢᱮᱥᱟᱭᱮᱱᱟ ᱛᱟᱵᱚ᱾ ᱟᱫᱚ ᱛᱮᱦᱮᱧ ᱞᱤᱧ ᱦᱤᱡᱩᱜ ᱠᱟᱱ ᱫᱚ ᱵᱟᱪᱮ ᱵᱟ᱾ ᱵᱩᱨᱩ ᱫᱤᱥᱚᱢ ᱫᱚ ᱛᱟᱵᱚ ᱱᱚᱜᱼᱚᱭ ᱱᱚᱝᱠᱟ᱾ ᱮ ᱢᱮᱨᱚᱢ, ᱮ ᱢᱮᱨᱚᱢ, ᱱᱟᱣᱟ ᱥᱮᱨᱢᱟ ᱦᱚᱸ ᱵᱟᱢ ᱧᱮᱞ ᱧᱚᱜ ᱠᱟᱫᱟ ᱱᱟᱦᱟᱜ᱾ ᱵᱟᱹᱱᱩᱜ, ᱵᱟᱭ ᱪᱟᱞᱟᱣ ᱟᱠᱟᱱ ᱜᱮᱭᱟ ᱜᱚ᱾ ᱥᱟᱭᱤᱰ ᱠᱷᱚᱱ ᱠᱚᱭᱚᱜ ᱢᱮᱥᱮ᱾ ᱵᱟᱭ ᱪᱟᱞᱟᱣ ᱟᱠᱟᱱᱟ᱾ ᱩᱛᱟᱹᱨᱚᱜᱼᱟᱭ᱾ ᱱᱚᱜᱼᱚᱭ ᱱᱚᱝᱠᱟ ᱠᱚ ᱯᱚᱛᱟᱣ ᱵᱟᱲᱟ ᱟᱠᱟᱫᱼᱟ ᱛᱟᱵᱚ᱾ ᱵᱩᱨᱩ ᱫᱤᱥᱚᱢ ᱟᱹᱛᱩ ᱫᱚ ᱛᱟᱵᱚ ᱱᱚᱜᱼᱚᱭ ᱱᱚᱝᱠᱟ ᱜᱮ᱾ ᱪᱷᱤᱴᱤᱭᱟᱹ ᱪᱷᱤᱴᱤᱭᱟᱹ ᱚᱲᱟᱜ ᱛᱟᱦᱮᱱᱟ᱾ ᱦᱟᱸᱰᱮ ᱢᱤᱫᱴᱟᱝ, ᱱᱚᱰᱮ ᱢᱤᱫᱴᱟᱝ᱾ ᱟᱨ ᱱᱩᱠᱩ ᱛᱚᱨᱟ ᱟᱢᱵᱽᱲᱟ ᱪᱮᱫ ᱞᱮᱠᱟ ᱠᱚ ᱡᱚ ᱟᱠᱟᱱᱟ᱾ ᱚᱸᱰᱮ ᱪᱮᱫ ᱠᱚ ᱡᱟᱣᱨᱟ ᱟᱠᱟᱱᱟ? ᱜᱤᱫᱽᱨᱟᱹ᱾ ᱯᱮᱴᱤ ᱵᱟᱠᱷᱨᱟ ᱪᱮᱫ ᱤᱭᱟᱹ? ᱵᱟᱝ, ᱯᱮᱴᱤ ᱠᱚ ᱤᱫᱤᱭᱮᱫᱼᱟ᱾ ᱯᱮᱴᱤ ᱠᱚ ᱟᱹᱠᱷᱨᱤᱧᱮᱫᱼᱟ ᱵᱷᱟᱹᱭ᱾ ᱦᱟᱞᱟᱝ ᱡᱟᱣᱨᱟ ᱞᱮᱫᱼᱟ ᱠᱚ ᱜᱤᱫᱽᱨᱟᱹ᱾ ᱥᱠᱩᱞ ᱦᱤᱡᱩᱜ ᱫᱚ᱾ ᱥᱠᱩᱞ ᱯᱮᱴᱤ᱾ ᱴᱤᱱ ᱠᱚᱠᱚ ᱦᱟᱞᱟᱝ ᱡᱟᱣᱨᱟ ᱟᱠᱟᱫ ᱜᱤᱫᱽᱨᱟᱹ᱾ ᱥᱠᱩᱞ ᱞᱟᱭᱤᱯᱷ ᱜᱮ ᱚᱱᱠᱟᱱᱟ᱾ ᱟᱨ ᱱᱚᱰᱮ ᱫᱚ ᱦᱚᱯᱚᱱ ᱫᱷᱟᱨᱟ ᱪᱷᱚᱠᱚ ᱦᱩᱭᱩᱜᱼᱟ᱾ ᱡᱩᱢᱲᱤ ᱦᱟᱴ᱾ ᱡᱩᱢᱲᱤ ᱦᱟᱴ ᱟᱹᱭᱩᱵ ᱵᱮᱲᱟ᱾ ᱟᱨ ᱟᱞᱮ ᱥᱮᱱ ᱫᱚ ᱛᱟᱵᱚ ᱯᱨᱟᱭ ᱦᱩᱲᱩ ᱤᱨᱚᱜ ᱠᱚᱫᱚ ᱠᱚ ᱪᱟᱵᱟ ᱵᱟᱲᱟ ᱟᱠᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱮᱠᱮᱱ ᱵᱩᱨᱩ ᱞᱟᱴᱟ ᱜᱮ ᱧᱮᱞᱚᱜ ᱠᱟᱱᱟ, ᱵᱟᱹᱫᱽ ᱦᱚᱸ ᱵᱟᱭ ᱫᱷᱚᱨᱟᱜ ᱠᱟᱱᱟ᱾ ᱵᱟᱹᱫᱽ ᱠᱚᱨᱮ ᱦᱩᱲᱩ ᱜᱮ ᱵᱟᱹᱪᱩᱜᱼᱟ᱾ ᱱᱤᱛᱚᱝ ᱫᱚ ᱯᱨᱟᱭ ᱱᱚᱛᱮ ᱫᱚ 90% ᱫᱚᱠᱚ ᱪᱟᱵᱟ ᱟᱠᱟᱜᱼᱟ᱾ ᱟᱨ 100 ᱫᱚ ᱵᱟᱝᱟ, 10% ᱜᱮ ᱵᱟᱹᱠᱤ ᱢᱮᱱᱟᱜᱼᱟ᱾ ᱫᱟᱜ ᱠᱷᱟᱹᱞᱤ ᱵᱩᱥᱩᱵ ᱜᱟᱫᱟ᱾ ᱵᱩᱥᱩᱵ ᱜᱟᱫᱟ ᱜᱮ ᱯᱮᱨᱮᱡ ᱟᱠᱟᱱᱟ᱾ ᱟᱨ ᱱᱤᱛᱚᱝ ᱫᱚ ᱱᱟᱦᱟᱜ ᱥᱮᱴᱮᱨ ᱦᱩᱭᱩᱜ ᱠᱟᱱᱟ ᱢᱟᱱᱤᱠᱯᱩᱨ ᱟᱹᱛᱩ᱾ ᱱᱚᱜᱼᱚᱭ ᱛᱟᱵᱚ ᱢᱟᱱᱤᱠᱯᱩᱨ ᱟᱹᱛᱩ᱾ ᱱᱩᱠᱩ ᱥᱤᱢ ᱠᱚᱫᱚ ᱱᱟᱣᱟ ᱥᱮᱨᱢᱟ ᱞᱟᱹᱜᱤᱫ ᱠᱚ ᱡᱚᱜᱚ ᱵᱟᱲᱟᱭ ᱠᱟᱱᱟ ᱥᱮ ᱪᱮᱫ? ᱪᱟᱵᱟ ᱠᱮᱫᱮᱭᱟ ᱵᱚ᱾ ᱢᱟᱹᱲᱤ ᱠᱚ ᱯᱩᱨᱟᱹ᱾ ᱟᱹᱰᱤ ᱠᱷᱟᱵᱲᱟ ᱠᱷᱩᱵᱲᱩ ᱜᱮᱭᱟ ᱱᱚᱰᱮ ᱦᱚᱸ ᱨᱟᱥᱛᱟ᱾ ᱴᱷᱤᱠ ᱜᱮ ᱵᱟᱹᱪᱩᱜᱼᱟ᱾ ᱱᱚᱣᱟ ᱦᱚᱸ ᱛᱟᱵᱚ ᱵᱩᱨᱩ ᱫᱤᱥᱚᱢ ᱜᱮ, ᱵᱟᱪᱮ ᱜᱚ? ᱮᱛᱚᱢ ᱠᱚᱸᱡᱮ ᱵᱩᱨᱩ ᱜᱮ ᱯᱮᱨᱮᱡ ᱟᱠᱟᱱᱟ ᱱᱚᱜᱼᱚᱭ᱾ ᱟᱨ ᱨᱟᱥᱛᱟ ᱯᱮ ᱧᱮᱞ ᱫᱟᱲᱮᱭᱟᱜ ᱠᱟᱱᱟ ᱥᱮ, ᱨᱟᱥᱛᱟ ᱠᱟᱹᱡ ᱦᱩᱱᱟᱹᱝ ᱠᱚ ᱴᱷᱤᱠ ᱧᱚᱜ ᱠᱷᱟᱱ ᱟᱹᱰᱤ ᱛᱟᱡᱟ ᱦᱩᱱᱟᱹᱝ᱾ ᱱᱮᱛᱟᱨ ᱵᱟᱠᱚ ᱠᱚᱝᱠᱨᱤᱴ ᱮᱫ᱾ ᱢᱟᱱᱤᱠᱯᱩᱨ ᱦᱟᱸᱥᱫᱟᱜ ᱞᱮᱰᱤᱡᱽ ᱴᱮᱞᱚᱨ᱾ ᱟᱨ ᱚᱸᱰᱮ ᱪᱮᱫ ᱠᱚᱪᱚ ᱠᱚ ᱡᱟᱣᱨᱟ ᱟᱠᱟᱱᱟ ᱵᱷᱟᱹᱭ᱾ ᱠᱮᱢᱨᱟ ᱠᱚ ᱵᱟᱭ ᱮᱞᱟᱣ ᱮᱢᱟᱱᱚᱜᱼᱟ᱾ ᱦᱟᱯᱮ ᱵᱚ ᱵᱚᱱ ᱦᱟᱛᱟᱲ ᱞᱮᱜᱮ᱾ ᱟᱨ ᱱᱚᱣᱟ ᱫᱚ ᱢᱟᱱᱤᱠᱯᱩᱨ ᱞᱚᱥᱟᱬᱮ ᱟᱠᱷᱲᱟ ᱠᱟᱱᱟ᱾ ᱢᱟᱨᱟᱝ ᱴᱚᱞᱟ᱾ ᱟᱠᱷᱲᱟ ᱢᱟᱨᱟᱝ ᱴᱚᱞᱟ᱾ ᱪᱤᱠᱟᱹᱜ ᱠᱟᱱᱟ ᱠᱚ ᱥᱤᱢ ᱠᱚ, ᱛᱮᱦᱮᱧ ᱢᱟ ᱨᱟᱹᱥᱠᱟᱹ ᱜᱤᱧ ᱧᱮᱞ ᱧᱟᱢᱮᱫ ᱠᱚᱣᱟ᱾ ᱥᱮᱴᱮᱨᱚᱜ ᱠᱟᱱᱟ ᱱᱟᱣᱟ ᱥᱮᱨᱢᱟ᱾ ᱪᱟᱞᱟᱜ ᱥᱟᱱᱟᱭᱮᱫ ᱠᱚᱣᱟ ᱦᱟᱱᱟ ᱯᱩᱨᱤ᱾ ᱱᱚᱰᱮ ᱫᱚ ᱥᱚᱠᱛᱚ ᱟᱱᱟᱲ ᱜᱮᱭᱟ᱾ ᱢᱟᱹᱲᱤᱯᱩᱨ ᱟᱹᱛᱩ, ᱱᱚᱣᱟ ᱫᱚ ᱢᱟᱨᱟᱝ ᱴᱚᱞᱟ, ᱰᱩᱝᱨᱤ ᱴᱚᱞᱟ ᱫᱚ ᱰᱩᱝᱨᱤ ᱴᱚᱞᱟ, ᱟᱦᱟᱨ ᱴᱚᱞᱟ᱾ ᱟᱹᱰᱤ ᱢᱟᱨᱟᱝ ᱟᱹᱛᱩ ᱠᱟᱱᱟ ᱫᱚ, ᱯᱮᱭᱟ ᱴᱚᱞᱟ ᱢᱮᱱᱟᱜᱼᱟ᱾ ᱟᱨ ᱵᱩᱨᱩ ᱫᱤᱥᱚᱢ ᱨᱮᱭᱟᱜ ᱚᱲᱟᱜ ᱠᱚᱫᱚ ᱛᱟᱵᱚᱱ ᱱᱚᱜᱼᱚᱭ ᱱᱚᱝᱠᱟ ᱫᱷᱟᱨᱟ ᱜᱮ᱾ ᱴᱟᱺᱰᱤ ᱫᱤᱥᱚᱢ ᱞᱮᱠᱟ ᱫᱚ ᱨᱟᱹᱥᱤ ᱫᱚ ᱵᱟᱭ ᱵᱩᱡᱷᱟᱹᱜᱼᱟ, ᱦᱟᱸᱰᱮ ᱱᱟᱰᱮ ᱚᱲᱟᱜ ᱛᱟᱦᱮᱱᱟ ᱥᱮ, ᱚᱱᱟᱛᱮ ᱱᱟᱦᱟᱜ᱾ ᱱᱚᱣᱟ ᱫᱚ ᱱᱟᱦᱟᱜ ᱛᱟᱵᱚ ᱵᱟᱸᱫᱽᱜᱟ ᱟᱹᱛᱩ ᱠᱟᱱᱟ, ᱵᱟᱸᱫᱽᱜᱟ᱾ ᱱᱚᱣᱟ ᱦᱚᱸ ᱛᱟᱵᱚ ᱯᱩᱨᱟᱹ ᱵᱩᱨᱩ ᱠᱚᱪᱟ᱾ ᱱᱚᱣᱟ ᱫᱚ ᱯᱩᱨᱟᱹ ᱫᱤᱲᱦᱟᱹ ᱨᱮ ᱢᱮᱱᱟᱜ ᱞᱮᱭᱟ᱾ ᱯᱩᱨᱟᱹ ᱫᱤᱲᱦᱟᱹ ᱨᱮ ᱚᱲᱟᱜ ᱠᱚ ᱢᱮᱱᱟᱜᱼᱟ᱾ ᱱᱚᱣᱟ ᱦᱚᱸ ᱵᱩᱨᱩ ᱫᱤᱥᱚᱢ ᱜᱮ, ᱵᱩᱨᱩ ᱠᱚᱪᱟ ᱜᱮ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ ᱠᱩᱞᱦᱤ ᱠᱚ᱾ ᱟᱨ ᱱᱚᱰᱮ ᱫᱚ ᱪᱮᱫ ᱡᱚᱦᱚᱜ ᱨᱟᱹᱥᱠᱟᱹ ᱵᱩᱡᱷᱟᱹᱜᱼᱟ? ᱱᱚᱣᱟ ᱫᱚ ᱟᱠᱷᱲᱟ ᱠᱟᱱᱟ, ᱦᱩᱲᱩ ᱠᱚᱠᱚ ᱛᱟᱥᱮ ᱟᱠᱟᱫᱼᱟ᱾ ᱥᱚᱨᱦᱟᱭ ᱡᱚᱦᱚᱜ ᱨᱟᱹᱥᱠᱟᱹ ᱵᱩᱡᱷᱟᱹᱜᱼᱟ ᱱᱚᱣᱟ ᱟᱹᱛᱩ ᱨᱮᱫᱚ᱾ ᱟᱨ ᱠᱟᱹᱠᱤ ᱛᱟᱠᱚ ᱚᱲᱟᱜ ᱫᱚ ᱱᱟᱦᱟᱜ ᱟᱹᱣᱨᱤ ᱞᱮ ᱥᱮᱴᱮᱨᱚᱜᱼᱟ᱾ ᱦᱮᱸ ᱥᱤᱢ, ᱚᱪᱚᱜ ᱯᱮᱥᱮ᱾ ᱛᱚ ᱥᱮᱴᱮᱨ ᱦᱩᱭᱩᱜ ᱠᱟᱱᱟᱞᱮ ᱱᱟᱦᱟᱜ᱾ ᱪᱚᱞᱚ ᱥᱮᱴᱮᱨ ᱞᱮᱱ ᱜᱮᱵᱚᱱ᱾ ᱛᱚ ᱯᱷᱟᱭᱱᱟᱞᱤ ᱱᱟᱦᱟᱜ ᱥᱮᱴᱮᱨ ᱮᱱᱟᱞᱮ᱾ ᱟᱨ ᱱᱚᱜᱼᱚᱭ ᱱᱚᱰᱮ ᱦᱚᱯᱚᱱ ᱦᱚᱯᱚᱱ ᱧᱮᱞᱚᱜ ᱠᱟᱱᱟ, ᱟᱨ ᱪᱮᱫ ᱠᱚ ᱢᱮᱱᱟ, ᱟᱨ ᱠᱚᱦᱰᱟ ᱦᱚᱯᱚᱱ ᱦᱚᱯᱚᱱ ᱱᱟᱹᱲᱤ ᱧᱮᱞᱚᱜ ᱠᱟᱱᱟ, ᱥᱚᱠᱛᱚ ᱡᱚ ᱟᱠᱟᱱᱟ᱾ ᱱᱮᱛᱟᱨ ᱫᱚ ᱚᱱᱠᱟ ᱜᱮ ᱛᱟᱵᱚ, ᱦᱚᱯᱚᱱ ᱦᱚᱯᱚᱱ ᱱᱟᱹᱲᱤ ᱠᱚᱨᱮ ᱜᱮ ᱥᱚᱠᱛᱚ ᱡᱚᱜ ᱠᱟᱱᱟ, ᱟᱨ ᱦᱚᱯᱚᱱ ᱦᱚᱯᱚᱱ ᱠᱚᱨᱮ ᱜᱮ ᱜᱤᱫᱽᱨᱟᱹ ᱠᱚᱠᱚ ᱡᱟᱶᱟᱭᱚᱜ ᱠᱟᱱᱟ, ᱵᱟᱹᱦᱩ ᱠᱚᱠᱚ ᱟᱹᱜᱩᱭᱮᱫ᱾ ᱯᱷᱟᱭᱱᱟᱞᱤ ᱥᱮᱴᱮᱨ ᱱᱟᱞᱮ ᱱᱟᱦᱟᱜ᱾ ᱱᱚᱜᱼᱚᱭ ᱚᱲᱟᱜ ᱫᱚ ᱡᱟᱶᱟᱭ ᱜᱚᱢᱠᱮ ᱢᱟᱲᱟᱝ ᱮᱱᱟ᱾ ᱦᱚᱦᱚᱭ ᱢᱮ᱾ ᱦᱚᱦᱚᱭ ᱵᱤᱱ᱾ ᱤᱫᱤᱞ ᱠᱩᱲᱤ ᱦᱚᱦᱚᱣᱟᱭ ᱠᱟᱱᱟ᱾ ᱟᱹᱰᱤ ᱠᱚᱲᱟ ᱢᱟ ᱵᱟᱭ ᱠᱟᱱ ᱫᱚ᱾ ᱚᱲᱟᱜ ᱠᱚᱨᱮ ᱪᱟᱨᱡᱽ ᱟᱠᱟᱫᱼᱟ ᱠᱚ᱾ ᱚᱠᱟ ᱟᱠᱟᱱᱟ ᱛᱚ? ᱚᱲᱟᱜ ᱠᱚᱨᱮ ᱦᱩᱭᱩᱜ ᱢᱮ᱾ ᱨᱟᱱ ᱱᱟᱭ ᱯᱟᱪᱷᱮ᱾ ᱨᱟᱱ ᱱᱟᱭ ᱯᱟᱪᱷᱮ ᱚᱠᱚᱭ ᱠᱚᱲᱟ ᱠᱚ ᱥᱟᱞᱟᱜ᱾ ᱫᱚ ᱚᱱᱛᱮ ᱨᱮᱫᱚ ᱠᱚ ᱵᱟᱹᱪᱩᱜᱼᱟ᱾ ᱱᱚᱛᱮ ᱨᱮᱜᱮ᱾ ᱦᱮᱸ? ᱪᱟᱹᱵᱤ ᱟᱠᱟᱫᱼᱟ? ᱟᱨ ᱯᱷᱳᱱ ᱠᱷᱟᱱ ᱱᱚᱰᱮ ᱠᱚ ᱫᱚᱦᱚ ᱦᱚᱴᱚ ᱟᱠᱟᱫᱼᱟ᱾ ᱯᱟᱨᱣᱟ ᱴᱩᱠᱩᱡ ᱛᱟᱵᱚ᱾ ᱵᱟᱹᱱᱩᱜ ᱠᱚᱣᱟ ᱠᱚ ᱞᱟᱹᱭ, ᱮᱱᱟᱝ ᱜᱮ ᱯᱷᱳᱱ ᱟᱛᱮᱧ ᱠᱩᱞᱤ ᱠᱮᱫ ᱠᱚᱣᱟ᱾ ᱥᱟᱹᱨᱤ? ᱢᱮᱱᱟ ᱠᱚ ᱢᱤᱫᱴᱟᱝ ᱛᱟᱦᱮᱸ ᱢᱟᱢᱟ ᱤᱫᱤ ᱠᱮᱫᱮᱭᱟ ᱠᱚ ᱞᱟᱹᱭ᱾ ᱯᱟᱨᱣᱟ ᱴᱩᱠᱩᱡ ᱧᱮᱞ ᱫᱟᱲᱮᱭᱟᱜ ᱠᱟᱱᱟ ᱯᱮ, ᱱᱚᱣᱟ ᱠᱚᱫᱚ ᱥᱮᱫᱟᱭ ᱚᱲᱟᱜ ᱠᱟᱱᱟ᱾ ᱜᱩᱲᱦᱟᱹ ᱚᱲᱟᱜ ᱪᱮ ᱪᱮᱫ ᱠᱚ ᱢᱮᱱᱟ? ᱜᱩᱲᱦᱟᱹ ᱚᱲᱟᱜ, ᱥᱮᱫᱟᱭ ᱚᱲᱟᱜ᱾ ᱪᱮᱫ ᱞᱮ ᱵᱟ, ᱚᱠᱟᱛᱮ ᱦᱮᱡ ᱮᱱᱟ ᱵᱚ ᱛᱟᱦᱮᱱᱟ? ᱢᱟᱢᱚ ᱜᱷᱚᱨᱚ᱾ ᱱᱚᱣᱟ ᱫᱚ ᱪᱮᱫ ᱫᱟᱨᱮ ᱠᱟᱱᱟ ᱜᱚ? ᱠᱟᱨᱟᱢ᱾ ᱠᱟᱨᱟᱢ ᱥᱤᱨᱟᱹᱢ ᱫᱟᱨᱮ᱾ ᱠᱟᱨᱟᱢ ᱫᱟᱨᱮ ᱠᱟᱱᱟ ᱠᱚ, ᱠᱟᱨᱟᱢ ᱥᱤᱨᱟᱹᱢ ᱫᱟᱨᱮ ᱵᱩᱴᱟᱹ ᱨᱮ᱾ ᱟᱡ ᱛᱮᱜᱮ ᱵᱤᱞ ᱡᱚᱝ ᱠᱟᱱᱟᱭ ᱵᱮᱪᱟᱨᱟ᱾ ᱟᱢ ᱛᱮᱧᱟᱝ ᱮᱢ ᱫᱩᱞ ᱧᱚᱜᱮ ᱞᱟᱹᱜᱤᱫ? ᱦᱳᱭ, ᱫᱚᱦᱲᱟ ᱠᱟᱛᱮᱧ ᱟᱹᱜᱩ ᱞᱮᱫᱟ᱾ ᱤᱭᱟᱹ ᱧᱚᱜᱮ ᱢᱮ, ᱠᱟᱴᱠᱚᱢ᱾ ᱫᱩ ᱥᱮ᱾ ᱢᱟ ᱜᱚ᱾ ᱤᱧ ᱫᱚ ᱚᱸᱰᱮ ᱜᱮ, ᱡᱚᱛᱚ ᱦᱚᱲ ᱡᱚᱦᱟᱨ ᱛᱟᱨᱟ ᱞᱮᱢ᱾ ᱵᱩᱨᱩ ᱞᱮᱠᱟ ᱦᱟᱨᱟ ᱠᱚᱜ᱾ ᱟᱨ ᱠᱟᱹᱠᱤ ᱛᱮᱠᱚ ᱫᱚ ᱱᱟᱦᱟᱜ ᱯᱟᱞᱮᱱ ᱵᱩᱨᱩ ᱥᱮᱫ ᱠᱚ ᱪᱟᱞᱟᱣ ᱟᱠᱟᱱᱟ, ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱪᱟᱹᱵᱤ ᱚᱴᱚ ᱞᱮᱫᱼᱟ ᱠᱚ ᱚᱲᱟᱜ ᱠᱚ᱾ ᱟᱫᱚ ᱟᱞᱮ ᱛᱮᱜᱮ ᱞᱮ ᱧᱟᱢ ᱡᱚᱝ ᱠᱟᱱᱟ᱾ ᱵᱤᱴᱤ ᱧᱟᱢᱟᱞᱮ ᱠᱟᱱᱟᱭ ᱫᱟᱠᱟ ᱠᱚ᱾ ᱟᱨ ᱫᱟᱠᱟ ᱡᱚᱢ ᱟᱢ ᱵᱟᱹᱪᱤ ᱜᱚ? ᱦᱳᱭ᱾ ᱫᱮ ᱜᱚ ᱛᱟᱹᱠᱤ ᱡᱚᱢ᱾ ᱟᱨ ᱫᱟᱠᱟ ᱥᱮᱛᱟᱜ ᱠᱷᱚᱱ ᱵᱟᱭ ᱡᱚᱢ ᱟᱠᱟᱫᱼᱟ, ᱟᱫᱚ ᱫᱟᱠᱟᱭ ᱡᱚᱢ ᱧᱚᱜᱟ᱾ ᱪᱮᱫ ᱪᱚᱠᱚ ᱩᱛᱩ ᱟᱠᱟᱫ ᱢᱮ? ᱪᱮᱫ ᱩᱛᱩ ᱵᱟ? ᱟᱡ ᱫᱚ ᱡᱤᱞ᱾ ᱡᱤᱞ ᱜᱮ ᱮᱢᱟᱭ ᱢᱮ ᱟᱡ ᱫᱚ᱾ ᱚᱠᱟᱨᱮ ᱵᱟᱭ ᱧᱟᱢᱟ ᱢᱟ᱾ ᱢᱩᱡ ᱟᱲᱟᱜ ᱠᱟᱱᱟ, ᱢᱩᱡ ᱟᱲᱟᱜ᱾ ᱢᱩᱡ ᱟᱲᱟᱜ ᱛᱟᱵᱚ᱾ ᱟᱡ ᱫᱚ ᱢᱩᱡ ᱟᱲᱟᱜ ᱫᱚ ᱵᱟᱭ ᱡᱚᱢᱟ᱾ ᱢᱩᱡ ᱟᱲᱟᱜ ᱱᱤᱭᱟᱹ ᱥᱮᱨᱢᱟ ᱨᱮᱭᱟᱜ ᱱᱟᱹᱢᱟᱹᱭᱚᱜ ᱢᱮ, ᱵᱟᱹᱵᱩ ᱠᱚᱲᱟ᱾ ᱟᱡ ᱫᱚ ᱢᱩᱡ ᱟᱲᱟᱜ ᱫᱚ ᱵᱟᱭ ᱡᱚᱢᱟ᱾ ᱟᱫᱚ ᱪᱮᱫ? ᱪᱮᱫ ᱠᱚ ᱢᱮᱱᱟ? ᱪᱟᱱᱟᱪᱩᱨ ᱠᱚ᱾ ᱪᱤᱠᱮᱱ ᱠᱚ᱾ ᱵᱟᱵᱟ ᱞᱳ, ᱚᱠᱟ ᱠᱷᱚᱱᱮ ᱦᱮᱡ ᱮᱱᱟ ᱱᱩᱭ ᱫᱚ? ᱪᱤᱠᱮᱱ ᱩᱛᱟᱹᱨᱮ ᱡᱚᱢᱟ᱾ ᱢᱟ ᱡᱚᱢ ᱜᱚᱫ ᱵᱤᱱ᱾ ᱚᱠᱛᱚ ᱯᱚᱞᱚᱢᱚᱜ ᱠᱟᱱᱟ᱾ ᱴᱟᱭᱤᱢ ᱛᱤᱱᱟᱹᱜ ᱦᱩᱭᱱᱟ? ᱟᱫᱚ ᱩᱛᱩ ᱪᱮᱫ? 2:30᱾ ᱤᱧ ᱫᱚ ᱟᱹᱪᱩᱨ ᱧᱚᱜ ᱟᱹᱧ ᱢᱮ ᱵᱟᱨ ᱫᱷᱟᱣ ᱜᱟᱱ, ᱤᱱᱟᱹᱜ ᱛᱮᱜᱮ᱾ ᱦᱳᱭ᱾ ᱤᱧ ᱫᱚ ᱟᱞᱚᱢ ᱞᱩᱣᱟᱹᱧᱟ, ᱦᱳᱭ᱾ ᱤᱧ ᱫᱚ ᱵᱟᱨ ᱫᱷᱟᱣ ᱜᱟᱱ ᱦᱟᱸᱜ ᱚᱱᱛᱮ ᱤᱧ ᱟᱡᱚ ᱦᱚᱪᱚᱭᱟ᱾ ᱤᱧ ᱫᱚ ᱪᱤᱠᱮᱱ᱾ ᱱᱩᱭ ᱪᱮᱫ ᱥᱟᱞᱟᱜ ᱤᱧ ᱮᱢᱟᱭᱟ? ᱫᱟᱠᱟ ᱢᱟ ᱪᱤᱠᱮᱱ᱾ ᱢᱚᱴᱚᱱ᱾ ᱢᱚᱴᱚᱱ, ᱢᱚᱴᱚᱱ, ᱢᱚᱴᱚᱱ ᱢᱮᱞ ᱫᱚᱨᱠᱟᱨ᱾ ᱢᱚᱴᱚᱱ ᱢᱮᱞ᱾ ᱢᱟᱢᱩ ᱚᱲᱟᱜ ᱠᱟᱱᱟ, ᱦᱟᱨᱟ ᱟᱠᱟᱱᱟ ᱵᱩᱱᱩᱢ ᱞᱮᱠᱟ᱾ ᱮ ᱵᱟᱵᱟ ᱠᱚ ᱠᱚᱨᱟᱣ ᱠᱟᱜ ᱛᱮᱦᱮᱧ ᱫᱚ᱾ ᱫᱷᱤᱱᱟᱹᱝ ᱵᱟᱥᱟᱜ ᱠᱷᱟᱱ ᱵᱚ ᱜᱚᱡ ᱟᱵᱚᱱᱟ᱾ ᱦᱮᱸ? ᱫᱟᱜ ᱫᱚ ᱵᱟᱝ᱾ ᱫᱮ ᱜᱚ ᱠᱚ᱾ ᱫᱮ, ᱞᱚᱜᱚᱱ᱾ ᱚᱱᱟ ᱞᱟᱹᱰᱩ ᱠᱷᱟ᱾ ᱦᱟᱭ ᱢᱮ᱾ ᱪᱮᱫ ᱞᱮᱠᱟ? ᱵᱟᱹᱵᱩ, ᱪᱮᱫ ᱦᱚᱸ ᱵᱟᱹᱪᱩᱜ ᱟᱹᱱᱤᱡ ᱛᱟᱠᱚ᱾ ᱤᱧ ᱫᱚ ᱪᱤᱠᱮᱱ ᱜᱮ᱾ ᱵᱟᱛᱟᱣ, ᱵᱟᱛᱟᱣ ᱵᱟᱹᱪᱩᱜ, ᱵᱟᱛᱟᱣ᱾ ᱵᱟᱛᱟᱣ᱾ ᱪᱤᱠᱮᱱ ᱫᱚ ᱵᱟᱝ ᱵᱟᱹᱱᱩᱜᱼᱟ, ᱱᱚᱣᱟ ᱜᱮ ᱪᱚᱲᱟᱣ ᱠᱟᱜ ᱢᱮ᱾ ᱤᱧ ᱫᱚ ᱵᱟᱝ ᱧᱟᱢ᱾ ᱪᱤᱠᱟᱢ ᱵᱟᱝᱟ? ᱵᱤᱞᱟᱹᱛᱤ ᱜᱮ ᱡᱚᱢ ᱠᱟᱱᱟ᱾ ᱵᱤᱞᱟᱹᱛᱤ ᱡᱚᱢᱟᱜ, ᱵᱤᱞᱟᱹᱛᱤ? ᱦᱟᱴ᱾ ᱦᱟᱴ᱾ ᱟᱹᱰᱤ, ᱚᱠᱟ ᱠᱷᱚᱱᱮᱢ ᱦᱮᱡ ᱟᱠᱟᱱᱟ? ᱨᱟᱭᱨᱚᱝᱯᱩᱨ᱾ ᱨᱟᱭᱨᱚᱝᱯᱩᱨ ᱨᱮ ᱫᱤᱱ ᱜᱮ ᱪᱤᱠᱮᱱᱮᱢ ᱡᱚᱢᱮᱫ ᱛᱟᱦᱮᱱ? ᱦᱳᱭ, ᱢᱟᱢᱩ ᱚᱲᱟᱜ ᱠᱟᱱ ᱫᱚ ᱢᱮᱱᱟᱜᱼᱟ᱾ ᱢᱟᱹᱨᱤᱪ᱾ ᱦᱟᱸᱜ, ᱨᱩᱣᱟᱹᱲ ᱠᱟᱱᱟᱞᱮ ᱛᱟᱵᱚ, ᱢᱚᱦᱰᱟ ᱩᱛᱟᱹᱨ ᱠᱮᱜᱼᱟ ᱠᱤᱱ ᱜᱟᱹᱰᱤ᱾ ᱢᱟ ᱛᱚᱵᱮ, ᱦᱳᱭ, ᱵᱟᱭ ᱵᱟᱭ ᱧᱚᱜ᱾ ᱢᱟ ᱛᱚᱵᱮ, ᱱᱚᱛᱮ ᱫᱚ ᱚᱲᱟᱜ ᱯᱤᱪᱷᱤ ᱡᱚᱛᱚ ᱦᱚᱲᱟᱜ ᱚᱲᱟᱜ ᱨᱮ, ᱡᱚᱛᱚ ᱦᱚᱲ ᱚᱲᱟᱜ ᱠᱟᱱᱛ ᱨᱮ ᱯᱟᱨᱣᱟ ᱴᱩᱠᱩᱡ ᱵᱟᱪᱮ ᱜᱚ᱾ ᱵᱩᱨᱩ ᱫᱤᱥᱚᱢ ᱠᱟ ᱠᱟᱢᱟᱞ ᱦᱮ᱾ ᱥᱟᱠᱨᱟᱛ ᱨᱮᱱᱟᱜ ᱪᱟᱞᱟᱜ ᱢᱮ᱾ ᱟᱢ? ᱴᱩᱥᱩ ᱢᱮᱞᱟ? ᱟᱞᱮ ᱴᱷᱮᱱ ᱱᱚᱣᱟ ᱤᱫᱩ ᱪᱮ ᱦᱩᱭᱩᱜ ᱠᱟᱱᱟ ᱪᱮ ᱵᱟᱝᱟ ᱵᱟᱪᱮ? ᱢᱟ ᱛᱚᱵᱮ᱾ ᱥᱚᱨᱜᱚᱲᱟ ᱨᱮ᱾ ᱠᱟᱹᱠᱤ ᱛᱟᱹᱠᱤᱱ ᱵᱟᱹᱱᱩᱜ ᱠᱤᱱᱟ ᱛᱟᱵᱚ ᱟᱨ ᱵᱟᱞᱮ ᱛᱟᱺᱜᱤᱭᱮᱫ ᱠᱤᱱᱟ᱾ ᱚᱱᱛᱮ ᱨᱮ ᱠᱟᱹᱢᱤ ᱱᱟᱜ ᱢᱮᱱᱟᱜᱼᱟ᱾ ᱚᱱᱟ ᱪᱷᱚᱲᱮ ᱪᱷᱚᱲᱮ ᱫᱮᱠᱷᱟᱣ ᱠᱟᱛᱮ ᱫᱷᱤᱱᱟᱹᱝ ᱚᱱᱟ ᱯᱮ ᱴᱷᱤᱠᱟᱹ ᱫᱟᱲᱮᱭᱟᱜᱼᱟ, ᱚᱨᱤᱡᱤᱱᱟᱞ᱾ ᱢᱟ ᱛᱚᱵᱮ, ᱥᱩᱴᱤᱝ ᱦᱳᱭ᱾ Director, film shooting, album shooting ᱠᱟᱹᱢᱤ᱾ ᱰᱟᱭᱨᱮᱠᱴᱚᱨ ᱠᱟᱱᱟᱢ ᱪᱮ ᱪᱤᱞᱤ? ᱥᱟᱡᱟᱣ ᱵᱟᱝᱜᱮ, ᱵᱟᱞᱟ᱾ ᱤᱧ ᱫᱚ ᱪᱤᱞᱤ ᱠᱚ ᱢᱮᱛᱟ ᱠᱚᱣᱟ? ᱠᱮᱴᱨᱤᱱ ᱵᱟᱞᱟ᱾ ᱠᱮᱴᱨᱤᱱ᱾ ᱟᱨ ᱯᱷᱟᱭᱱᱟᱞᱤ ᱱᱟᱦᱟᱜ ᱚᱲᱟᱜ ᱛᱮᱵᱚᱱ ᱥᱮᱴᱮᱨ ᱮᱱᱟ᱾ ᱟᱫᱚ ᱱᱚᱜᱼᱚᱭ ᱱᱚᱰᱮ ᱱᱟᱦᱟᱜ ᱢᱟᱲᱟᱝ ᱵᱚᱱ ᱧᱮᱞᱮᱜᱼᱟ ᱥᱩᱴᱤᱝ ᱥᱮᱴ, ᱥᱩᱴᱤᱝ ᱞᱳᱠᱮᱥᱚᱱ᱾ ᱥᱟᱹᱜᱩᱱ ᱡᱟᱱᱟᱢ ᱢᱟᱦᱟ, ᱱᱚᱝᱠᱟᱱᱟᱜ ᱯᱳᱥᱴᱟᱨ ᱛᱤᱥ ᱯᱮ ᱧᱮᱞ ᱞᱮᱜᱼᱟ? ᱥᱟᱹᱜᱩᱱ ᱡᱟᱱᱟᱢ ᱢᱟᱦᱟ ᱨᱮ ᱦᱮᱡ ᱛᱟᱨᱟ ᱪᱷᱩᱴᱟᱹᱣ ᱮᱱᱟ ᱠᱤᱱ ᱠᱟᱹᱢᱤ ᱨᱮ᱾ ᱟᱨ ᱚᱠᱚᱭ ᱮᱠᱴᱚᱨ ᱠᱚ ᱱᱟᱦᱟᱜ ᱠᱚ ᱦᱤᱡᱩᱜ ᱠᱟᱱᱟ, ᱚᱱᱟ ᱫᱚ ᱫᱷᱤᱱᱟᱹᱝ ᱛᱟᱺᱜᱤ ᱨᱮ ᱛᱟᱦᱮᱱ ᱯᱮ᱾ ᱱᱤᱭᱟᱹ ᱥᱮᱨᱢᱟ ᱨᱮᱭᱟᱜ᱾ ᱱᱤᱭᱟᱹ ᱥᱮᱨᱢᱟ ᱨᱮᱭᱟᱜ ᱢᱩᱪᱟᱹᱫ ᱵᱷᱤᱰᱤᱭᱳ ᱥᱩᱴᱤᱝ᱾ ᱪᱚᱞᱚ, ᱱᱤᱛᱚᱝ ᱫᱚ ᱚᱲᱟᱜ ᱥᱮᱫ ᱵᱚ ᱪᱟᱞᱟᱣ ᱞᱮᱱ ᱜᱮ ᱵᱷᱟᱹᱭ᱾ ᱦᱳᱭ, ᱱᱚᱝᱠᱟᱛᱮ ᱫᱚ ᱥᱤᱧ ᱟᱠᱟᱫᱼᱟ ᱠᱚ ᱱᱚᱣᱟ ᱫᱩᱣᱟᱹᱨ ᱛᱮᱫᱚ᱾ ᱜᱚᱰᱟ ᱜᱮ ᱜᱩᱯᱤ ᱠᱚᱠᱚ ᱪᱟᱞᱟᱣ ᱟᱠᱟᱱᱟ ᱟᱭᱳ ᱛᱟᱠᱚ ᱫᱚ᱾ ᱦᱟᱹᱱᱤ ᱦᱩᱰᱤᱧ ᱦᱚᱦᱚᱣᱟᱭ ᱢᱮ, ᱦᱩᱰᱤᱧ᱾ ᱦᱩᱰᱤᱧ, ᱦᱟᱹᱱᱤ ᱦᱩᱰᱤᱧ᱾ ᱦᱟᱱᱛᱮ ᱨᱮ᱾ ᱦᱮᱸ, ᱦᱟᱱᱛᱮ ᱨᱮ᱾ ᱟᱨ ᱟᱞᱮᱭᱟᱜ ᱨᱩᱢ ᱫᱚ ᱵᱚᱱᱫ ᱟᱠᱟᱱᱟ᱾ ᱪᱟᱵᱤ ᱞᱟᱜᱟ ᱦᱩᱭᱩᱜᱼᱟ, ᱦᱮᱸ᱾ ᱟᱨ ᱮᱠᱮᱱ ᱚᱲᱟᱜ, ᱚᱠᱚᱭ ᱦᱚᱸ ᱵᱟᱹᱪᱩᱜ ᱠᱚᱣᱟ᱾ ᱟᱞᱮ ᱜᱮ᱾ ᱮ ᱵᱟ, ᱱᱚᱣᱟ ᱦᱩᱲᱩ ᱫᱚ ᱵᱟᱭ ᱨᱚᱦᱚᱲ ᱠᱟᱱᱟ? ᱨᱚᱦᱚᱲᱚᱜᱼᱟ ᱟᱨ ᱵᱟᱨᱥᱤᱧ ᱜᱟᱱ ᱦᱩᱱᱟᱹᱝ᱾ ᱟᱫᱚ ᱵᱚᱨᱟ ᱠᱚ ᱵᱟᱭ ᱟᱹᱜᱩ ᱠᱟᱱᱛᱮ ᱚᱱᱟᱛᱮ ᱵᱟᱞᱮ ᱥᱟᱢᱵᱟᱣ ᱵᱟᱲᱟᱭᱮᱫᱼᱟ᱾ ᱮ ᱵᱟ, ᱚᱲᱟᱜ ᱤᱧ ᱦᱮᱡ ᱮᱱᱟ ᱢᱮᱛᱟ ᱠᱚᱢ᱾ ᱱᱤᱛᱚᱜ ᱛᱟᱵᱚ ᱵᱟᱹᱵᱩ ᱟᱡᱟᱜ ᱴᱮᱞᱮᱱᱴ ᱮ ᱫᱮᱠᱷᱟᱣᱟ᱾ ᱢᱟᱱᱮ ᱤᱧ ᱫᱚ ᱵᱟᱭ ᱠᱷᱟᱹᱛᱤᱨᱤᱧᱟ ᱱᱟᱦᱟᱜ ᱱᱤᱛᱚᱜ ᱫᱚ᱾ ᱦᱚᱸ ᱵᱟ᱾ ᱦᱟᱸᱰᱮ ᱫᱚ ᱤᱧᱮ ᱠᱷᱟᱹᱛᱤᱨᱤᱧᱟ, ᱱᱚᱛᱮ ᱫᱚ ᱤᱧ ᱫᱚ ᱵᱟᱭ ᱠᱷᱟᱹᱛᱤᱨᱤᱧᱟ, ᱟᱡ ᱵᱟᱵᱟᱣᱟᱜ ᱠᱟᱛᱷᱟ ᱛᱮ ᱪᱟᱞᱟᱜ᱾ ᱵᱟᱝᱟ᱾ ᱠᱷᱩᱞᱟᱹᱣ ᱢᱮ ᱫᱚᱠᱟᱱ᱾ ᱫᱚᱠᱟᱱ ᱠᱷᱩᱞᱟᱹᱣ ᱢᱮ ᱢᱮᱱᱮᱫᱼᱟ᱾ ᱠᱷᱩᱞᱟᱹᱣ ᱢᱮ ᱵᱟᱪᱮ ᱵᱟ᱾ ᱠᱷᱩᱞᱟᱹᱣ ᱢᱮ ᱥᱮ ᱫᱚᱠᱟᱱ᱾ ᱮ ᱵᱟ, ᱦᱟᱱᱠᱩ ᱯᱟᱨᱣᱟ ᱠᱚ ᱢᱮᱱᱮᱫᱼᱟ ᱞᱟᱹᱰᱩ᱾ ᱞᱟᱹᱰᱩ ᱠᱚ ᱠᱷᱚᱡᱚᱜ ᱠᱟᱱᱟ᱾ ᱫᱟᱜ ᱚᱰᱚᱠᱚᱜ ᱠᱟᱱᱟ ᱪᱮ ᱵᱟᱝ? ᱚᱰᱚᱠᱚᱜ ᱠᱟᱱᱟ᱾ ᱪᱤᱠᱮᱱ ᱮ ᱡᱚᱢᱟ, ᱪᱤᱠᱮᱱ᱾ ᱥᱟᱹᱨᱤ ᱜᱮ᱾ ᱴᱷᱤᱠ ᱜᱮᱭᱟ, ᱛᱟᱵᱚ ᱦᱟᱯᱮ ᱱᱟᱥᱮᱱᱟᱜ ᱯᱟᱞᱟᱴ ᱯᱷᱟᱞᱟᱴ ᱵᱟᱲᱟ ᱞᱮᱱ ᱜᱮᱵᱚ᱾ ᱟᱨ ᱟᱬᱜᱟᱛ ᱨᱮ ᱤᱥᱤᱱ ᱵᱟᱥᱟᱝ ᱵᱟᱲᱟ ᱦᱩᱭᱩᱜᱼᱟ᱾ ᱫᱷᱤᱱᱟᱹᱝ ᱫᱚ ᱱᱟᱦᱟᱜ ᱥᱩᱴᱤᱝ ᱠᱚ ᱧᱮᱞ ᱥᱟᱱᱟ᱾ ᱟᱹᱰᱤ ᱜᱷᱟᱹᱲᱤᱡ ᱥᱩᱴᱤᱝ ᱠᱚᱢᱟ ᱞᱟᱜᱟᱜᱼᱟ, ᱢᱤᱫ ᱫᱷᱟᱣ ᱨᱮᱢᱟ ᱵᱟᱭ ᱜᱟᱱᱚᱜᱼᱟ᱾ ᱟᱨ ᱵᱟᱹᱵᱩ ᱫᱚ ᱦᱮᱡ ᱛᱚᱨᱟ ᱫᱚᱠᱟᱱ ᱟᱡ ᱵᱟᱵᱟ ᱡᱷᱤᱡ ᱦᱚᱪᱚᱭ ᱠᱟᱱᱟ᱾ ᱮ ᱵᱟ, ᱦᱟᱱᱮ ᱡᱷᱤᱡ ᱮ, ᱮ ᱵᱟ, ᱡᱷᱤᱡ ᱮ ᱵᱟᱵᱟ᱾ ᱪᱮᱫ ᱡᱚᱢᱟᱯᱮ? ᱪᱮᱫ ᱦᱚᱸ ᱵᱟᱝ᱾ ᱪᱮᱫ? ᱛᱷᱟᱯᱚᱲ ᱢᱤᱭᱟᱹᱧ, ᱨᱚᱵᱚᱲ ᱪᱚᱠᱞᱮᱴ ᱮᱢ ᱡᱚᱢ ᱟᱠᱟᱫ ᱠᱷᱟᱱ᱾ ᱵᱩᱡᱷᱟᱹᱣ? ᱦᱟᱱᱟ ᱜᱷᱚᱲᱟ ᱵᱟᱞᱟ ᱡᱚᱢ᱾ ᱦᱟᱱᱟ ᱡᱚᱢ᱾ ᱱᱩᱠᱩ, ᱱᱩᱠᱩ᱾ ᱪᱚᱠᱞᱮᱴ ᱫᱚ ᱵᱟᱝᱟ, ᱮᱠᱟᱞ ᱜᱮ ᱢᱟᱱᱟ ᱜᱮᱭᱟ ᱵᱟᱹᱵᱩ᱾ ᱛᱚᱵᱮ? ᱟᱢᱟᱜ ᱫᱩᱞᱟᱹᱲ ᱛᱮᱜᱮ ᱱᱟᱦᱟᱜ ᱱᱩᱭ ᱫᱚ ᱱᱟᱦᱟᱜ ᱩᱵᱩᱰᱩᱵᱩ ᱪᱟᱵᱟᱜᱼᱟᱭ, ᱮᱴᱟᱜ ᱮᱴᱟᱜᱟᱜ ᱜᱮ ᱱᱟᱦᱟᱜ ᱮ ᱡᱚᱢᱟ᱾ ᱵᱮᱥᱟᱜ ᱤᱧ ᱫᱮᱠᱷᱟᱣ ᱟᱢᱟ᱾ ᱚᱲᱟᱜ ᱨᱮᱭᱟᱜ ᱡᱚᱜ ᱵᱟᱲᱟ ᱠᱟᱹᱢᱤ ᱠᱚ ᱪᱟᱵᱟ ᱟᱛᱮᱱ ᱛᱟᱵᱚᱱ ᱱᱤᱛᱚᱝ ᱫᱚ ᱜᱤᱯᱷᱴ ᱞᱮ ᱵᱮᱱᱟᱣᱮᱫᱼᱟ᱾ ᱜᱤᱯᱷᱴ ᱠᱚ ᱪᱷᱩᱴᱟᱹᱣ ᱟᱠᱟᱱᱟ ᱠᱚ ᱯᱮᱭᱟ᱾ ᱪᱤᱞᱤ ᱠᱟᱱᱟ ᱯᱮ ᱟᱯᱮ ᱫᱚ? ᱟᱨ ᱢᱤᱫᱴᱟᱝ ᱫᱚ ᱱᱟ ᱵᱚᱫᱢᱟᱥᱟ ᱫᱚ ᱪᱚᱯᱚᱞ ᱛᱟᱭ᱾ ᱪᱮᱫ ᱯᱩᱥᱯᱟ ᱡᱷᱩᱠᱮᱜᱟ ᱱᱟᱦᱤ, ᱫᱮᱠᱷᱟ ᱥᱟᱱᱟᱢ ᱠᱟᱱᱟ ᱥᱮ ᱪᱮᱫ? ᱥᱚᱠᱥ ᱵᱟᱝ ᱦᱚᱨᱚᱜ ᱢᱮ, ᱥᱚᱠᱥ᱾ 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 ᱟᱹᱣᱨᱤ ᱠᱚ ᱵᱮᱱᱟᱣ ᱦᱩᱭᱟ ᱛᱟᱵᱚ᱾ ᱤ ᱡᱮ ᱠᱤ ᱠᱚᱱ ᱛᱮ ᱴᱮᱵᱩᱞ? ᱴᱮᱵᱩᱞ? ᱴᱮᱵᱩᱞ ᱠᱟᱪᱷᱮ᱾ ᱴᱮᱵᱩᱞ᱾ ᱫᱩᱲᱩᱵ ᱫᱷᱟᱹᱵᱤᱡ ᱞᱮ ᱫᱮᱠᱷᱟᱣ, ᱫᱩᱲᱩᱵ ᱫᱷᱟᱹᱵᱤᱡ᱾ ᱦᱮᱸ, ᱪᱚᱞᱚ, ᱪᱚᱞᱚ᱾ ᱟᱢ ᱱᱟᱜ ᱱᱚᱛᱮ ᱢᱮ, ᱦᱟᱞᱟ᱾ ᱪᱚᱞᱚ, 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 ᱪᱚᱞᱚ᱾ ᱨᱮᱰᱤ? ᱮᱠᱥᱚᱱ᱾ ᱞᱟᱭᱤᱴ ᱵᱚᱫᱞᱚ, ᱞᱟᱭᱤᱴ ᱵᱚᱫᱞᱚ, ᱞᱟᱭᱤᱴ ᱵᱚᱫᱞᱚ᱾ ᱫᱟᱫᱟ, ᱥᱟᱹᱜᱩᱱ ᱡᱟᱱᱟᱢ ᱢᱟᱦᱟ᱾ ᱫᱟᱫᱟ, ᱥᱟᱹᱜᱩᱱ ᱡᱟᱱᱟᱢ ᱢᱟᱦᱟ᱾ ᱵᱟᱝ, ᱮᱠᱷᱮᱱᱟᱜ ᱦᱚᱸᱛᱚ ᱵᱟᱭ ᱫᱮᱠᱷᱟᱣ ᱠᱟᱜᱼᱟ, ᱮᱠᱷᱮᱱ ᱜᱮ ᱯᱷᱳᱴᱳ ᱟᱹᱣᱨᱤ ᱫᱮᱠᱷᱟᱣ᱾ ᱚᱱᱠᱟ ᱜᱮ ᱚᱛᱟ ᱱᱩᱭ ᱱᱤᱛᱚᱜ ᱠᱷᱚᱱ ᱟᱞᱚ ᱯᱮ ᱤᱭᱟᱹ ᱦᱟᱛᱟᱲᱟ ᱥᱮ᱾ ᱫᱮᱠᱷᱟᱣ ᱢᱮᱥᱮ᱾ ᱛᱤᱸᱜᱩ ᱡᱚᱦᱚᱜ ᱵᱚ ᱫᱮᱠᱷᱟᱣᱟ ᱱᱟᱦᱟᱜ, ᱵᱩᱡᱷᱟᱹᱣ ᱪᱮ, ᱚᱱᱟ ᱥᱚᱴ ᱫᱚ᱾ ᱟᱹᱵᱤᱱ ᱥᱮᱴᱮᱨᱚᱜ ᱟᱹᱵᱤᱱ, ᱚᱪᱚᱜ ᱟᱹᱵᱤᱱ ᱛᱤᱱ ᱥᱚᱢᱚᱭ ᱩᱱ ᱡᱚᱦᱚᱜ ᱱᱟᱦᱟᱜ, ᱵᱩᱡᱷᱟᱹᱣ ᱪᱮ᱾ ᱠᱷᱟᱹᱞᱤ ᱟᱨ ᱟᱪᱪᱷᱟ, ᱟᱪᱪᱷᱟ, ᱟᱹᱞᱤᱧ ᱪᱟᱞᱟᱜ ᱠᱟᱱᱟ, ᱟᱹᱞᱤᱧ ᱪᱟᱞᱟᱜ ᱟᱨ ᱱᱚᱜᱼᱚ ᱱᱚᱝᱠᱟᱱᱟᱜ ᱛᱟᱵᱚᱱ ᱵᱮᱠᱜᱨᱟᱣᱩᱱᱰ ᱨᱮᱫᱚ ᱢᱮᱱᱟᱜᱼᱟ ᱠᱟᱠᱟᱲ ᱠᱩᱠᱩᱲ ᱚᱱᱠᱟ ᱠᱚ᱾ ᱟᱨ ᱱᱚᱛᱮ ᱨᱮ ᱪᱤᱞᱤ? ᱟᱢ ᱯᱷᱳᱱ ᱢᱟᱹᱞᱤᱠ ᱪᱮ ᱠᱮᱢᱮᱨᱟ ᱢᱟᱹᱞᱤᱠ? ᱚᱲᱟᱜ ᱢᱟᱹᱞᱤᱠ᱾ ᱚᱲᱟᱜ ᱢᱟᱹᱞᱤᱠ᱾ ᱱᱩᱭ ᱵᱷᱟᱲᱟᱭ ᱮᱢ ᱟᱠᱟᱫ ᱠᱚᱣᱟ ᱱᱚᱣᱟ᱾ ᱦᱟᱱᱛᱮ ᱦᱤᱡᱩᱜ ᱢᱮ ᱱᱤᱛᱚᱜ᱾ ᱠᱮᱢᱮᱨᱟ ᱞᱩᱠ ᱢᱮ᱾ ᱟᱨ ᱯᱷᱟᱭᱱᱟᱞᱤ ᱜᱤᱯᱷᱴ ᱛᱟᱵᱚᱱ ᱯᱚᱥᱟᱜᱼᱟ᱾ ᱱᱤᱛᱚᱜ ᱫᱚ ᱧᱮᱧᱮᱞ ᱦᱚᱲ ᱠᱚ ᱜᱤᱯᱷᱴ ᱠᱚ ᱧᱟᱢ ᱪᱮ ᱪᱮᱫ ᱠᱚ ᱧᱟᱢ ᱠᱮᱫᱟ, ᱠᱮᱠ ᱠᱚ ᱧᱟᱢ ᱠᱮᱫ ᱛᱮᱠᱚ ᱫᱚᱨᱢᱟᱨ ᱠᱚ ᱚᱰᱚᱠ ᱩᱴᱷᱟᱹᱜ ᱠᱟᱱᱟ ᱩᱱᱠᱩ ᱟᱫᱷᱟᱱ ᱫᱚ᱾ ᱯᱩᱨᱟᱹ ᱜᱮᱫᱟᱨᱤᱝ ᱛᱟᱵᱚᱱ ᱠᱮᱠ ᱡᱚᱢ ᱵᱟᱠᱷᱨᱟ᱾ ᱟᱨ ᱱᱚᱛᱮ ᱵᱚᱱ ᱥᱩᱴᱤᱝ ᱪᱟᱹᱞᱩ ᱟᱠᱟᱱ ᱜᱮᱭᱟ, ᱟᱹᱣᱨᱤ ᱠᱚᱢᱯᱞᱤᱴᱚᱜᱼᱟ᱾ अरे यार, क्या भाई। ᱟᱨ ᱯᱷᱟᱭᱱᱟᱞᱤ ᱛᱟᱵᱚᱱ ᱱᱟᱜ ᱥᱩᱴᱤᱝ ᱠᱚᱫᱚ ᱪᱟᱵᱟᱭᱮᱱᱟ᱾ ᱟᱨ ᱱᱤᱛᱚᱜ ᱫᱚ ᱡᱚᱢ ᱧᱩ ᱦᱩᱭᱩᱜᱼᱟ ᱛᱟᱵᱚᱱ᱾ ᱟᱨ ᱛᱮᱦᱮᱧ ᱱᱚᱣᱟ ᱵᱚᱨᱥᱚ ᱫᱚ ᱵᱤᱫᱟᱹᱭ ᱦᱩᱭᱩᱜᱼᱟ᱾ ᱛᱚ ᱪᱮᱫ ᱪᱮᱫ ᱱᱟᱜ ᱟᱭᱴᱮᱢ ᱛᱮ ᱛᱮᱦᱮᱧ ᱵᱤᱫᱟᱹᱭ ᱦᱩᱭᱩᱜ ᱠᱟᱱᱟ, ᱧᱮᱞ ᱧᱚᱜᱟᱵᱚᱱ᱾ ᱟᱨ ᱜᱟᱯᱟ ᱢᱟ ᱱᱟᱜ ᱡᱟᱦᱟᱱᱟᱜ ᱧᱟᱢᱚᱜᱼᱟ ᱚᱱᱟᱜᱮ᱾ ᱟᱨ ᱱᱚᱛᱮ ᱨᱮ ᱠᱟᱹᱣᱟᱹᱜ ᱠᱟᱱᱟ ᱛᱟᱞᱮ᱾ ᱢᱮᱱᱮᱫᱼᱟᱭ ᱛᱮᱦᱮᱧ ᱫᱚ 24 ᱞᱟᱥᱴ, 2024 ᱞᱟᱥᱴ ᱫᱚ ᱟᱫᱚᱭ ᱟᱭᱴᱮᱢ ᱧᱚᱜ ᱟᱠᱟᱫ ᱞᱮᱭᱟ᱾ ᱵᱟᱹᱦᱩ ᱛᱟᱞᱮ᱾ ᱵᱟᱹᱦᱩ ᱛᱟᱞᱮ᱾ ᱵᱟᱹᱦᱩ ᱛᱤᱧ᱾ ᱵᱟᱹᱦᱩ ᱛᱤᱧ᱾ ᱪᱮᱫ ᱮᱢ ᱟᱭᱴᱮᱢ ᱟᱠᱟᱫ ᱞᱮᱭᱟ? ᱦᱟᱱᱟ ᱜᱮ᱾ ᱦᱟᱱᱟ? ᱦᱮᱸ, ᱡᱷᱟᱹᱞᱟᱜ? ᱡᱷᱟᱹᱞᱟᱜ᱾ ᱪᱮ ᱯᱩᱸᱰᱟᱜ? ᱯᱩᱸᱰᱟᱜ ᱜᱮ᱾ ᱟᱭᱴᱮᱢ ᱟᱠᱟᱫ ᱫᱚ᱾ ᱱᱤᱭᱟᱹ 24 ᱫᱚ ᱛᱟᱵᱚᱱ ᱵᱚᱞᱮᱨᱳ ᱛᱮᱜᱮ ᱵᱚ ᱵᱤᱫᱟᱹᱭᱟ᱾ ᱦᱳᱭ᱾ 25 ᱨᱮᱱᱟᱜ ᱵᱚ ᱥᱟᱹᱜᱩᱱ ᱫᱟᱨᱟᱢᱮᱭᱟ ᱦᱟᱱᱟ ᱫᱮᱥᱤᱭᱟᱜ ᱠᱚᱛᱮ ᱵᱟᱪᱮ? ᱪᱮ ᱤᱭᱟᱹ ᱵᱚᱛᱚᱞᱟᱜ ᱠᱚᱛᱮ? ᱵᱚᱛᱚᱞ ᱛᱮᱫᱚ ᱵᱟᱝ᱾ ᱡᱷᱟᱹᱞ ᱪᱟᱭᱞᱚᱢ᱾ ᱟᱪᱪᱷᱟ᱾ ᱯᱷᱟᱭᱱᱟᱞ ᱛᱟᱵᱚᱱᱟ ᱫᱟᱠᱟ ᱠᱚᱫᱚ ᱞᱮ ᱡᱚᱢ ᱦᱩᱭ ᱠᱮᱜᱼᱟ᱾ ᱡᱚᱢ ᱠᱟᱛᱮ ᱱᱟᱜ ᱵᱟᱹᱵᱩ ᱛᱟᱞᱮ ᱡᱟᱹᱯᱤᱫ ᱠᱮᱜᱼᱟ ᱵᱟᱹᱪᱩ᱾ ᱟᱨ ᱪᱮᱫ ᱠᱚᱢ ᱩᱭᱦᱟᱹᱨᱮᱜᱼᱟ ᱱᱟᱣᱟ ᱥᱮᱨᱢᱟ ᱨᱮ ᱪᱮᱫ ᱚᱠᱟ ᱥᱮᱫ ᱵᱚᱱ ᱪᱟᱞᱟᱜᱼᱟ? ᱯᱟᱹᱪᱷᱞᱟᱹ ᱥᱮᱫᱟᱜ ᱵᱮᱠᱜᱨᱟᱣᱩᱱᱰ ᱤᱧ ᱠᱚᱭᱚᱜ ᱟᱠᱟᱫᱼᱟ᱾ ᱵᱟᱵᱟ, ᱱᱚᱣᱟ ᱫᱚ ᱯᱮᱱᱴᱟᱨ ᱦᱚᱸ ᱵᱟᱠᱚ ᱫᱟᱲᱮᱭᱟᱜᱼᱟ, ᱚᱱᱠᱟᱱ ᱯᱮᱱᱴᱟᱨ ᱠᱟᱱᱟ ᱛᱟᱵᱚᱱ᱾ ᱚᱠᱚᱭ ᱛᱚ ᱯᱮᱱᱴᱟᱨ ᱟᱠᱟᱫᱼᱟ? ᱡᱟᱹᱯᱩᱫ᱾ ᱡᱟᱹᱯᱩᱫ᱾ ᱦᱳᱭ ᱛᱟᱵᱚ᱾ ᱟᱨ ᱦᱟᱹᱛᱤ ᱯᱟᱞᱮᱫ ᱠᱚ ᱦᱤᱡᱩᱜ ᱠᱟᱱᱟ ᱛᱟᱵᱚ᱾ ᱵᱟᱝ ᱜᱮ ᱛᱟᱵᱚ᱾ ᱥᱮᱛᱟ ᱠᱚ ᱨᱟᱜᱮᱜᱼᱟ ᱠᱚ᱾ ᱦᱟᱹᱛᱤ ᱡᱚᱴᱟ ᱤᱧ ᱢᱮᱱᱟ ᱵᱟᱠᱚ ᱦᱤᱡᱩᱜᱼᱟ, ᱤᱧ ᱠᱚ ᱞᱟᱹᱭ ᱫᱚ᱾ ᱜᱩᱡᱩᱜ ᱦᱟᱹᱛᱤ᱾ ᱵᱟᱹᱧ ᱞᱟᱹᱭ ᱠᱮᱫ ᱯᱮ ᱛᱟᱵᱚᱱ᱾ ᱪᱷᱳᱴᱟ ᱢᱳᱴᱟ ᱠᱟᱹᱢᱤ ᱠᱚᱵᱚᱱ ᱧᱟᱢ ᱧᱚᱜ ᱠᱚᱣᱟ᱾ ᱦᱳᱭ᱾ ᱪᱟᱹᱠᱨᱤ᱾ ᱯᱷᱚᱨᱮᱥᱴ ᱰᱤᱯᱟᱨᱴᱢᱮᱱᱴ ᱨᱮ ᱛᱟᱵᱚᱱ ᱱᱟᱜ᱾ ᱦᱳᱭ᱾ ᱡᱟᱦᱟᱸ ᱠᱚ ᱢᱮᱛᱟ ᱠᱚ ᱠᱟᱱᱟ ᱳᱰᱤᱥᱟ ᱜᱚᱵᱷᱢᱮᱱᱴᱟᱜ ᱜᱚᱡᱚ ᱥᱟᱛᱷᱤ᱾ ᱚᱱᱟ ᱨᱮ ᱛᱟᱵᱚ ᱵᱟᱵᱟᱭ ᱵᱟᱵᱟ ᱧᱟᱢ ᱟᱠᱟᱫᱼᱟ᱾ ᱵᱚᱨᱥᱚ ᱨᱮ ᱛᱟᱵᱚᱱ ᱟᱹᱰᱤ ᱰᱷᱮᱨ, ᱵᱚᱨᱥᱚ ᱨᱮ ᱟᱹᱰᱤ ᱰᱷᱮᱨ ᱫᱚᱨᱢᱟ᱾ ᱦᱳᱭ, ᱵᱚᱨᱥᱚ ᱨᱮ᱾ ᱦᱟᱹᱛᱤ ᱡᱚᱴᱟ ᱫᱚ ᱠᱚᱢᱮ ᱟᱸᱴ ᱠᱟᱛᱷᱟ᱾ ᱚᱱᱟ ᱠᱷᱟᱹᱛᱤᱨ ᱱᱟᱜ᱾ ᱟᱨ ᱛᱟᱵᱚ ᱟᱞᱵᱚᱢ ᱫᱚ ᱱᱟᱦᱟᱜ ᱡᱟᱦᱟᱸ ᱠᱩᱞᱢᱤ ᱫᱟᱨᱮ ᱦᱤᱨᱳ, ᱠᱩᱞᱢᱤ ᱫᱟᱨᱮ ᱞᱮᱠᱟ ᱢᱟᱥᱮ ᱠᱩᱲᱤᱢ ᱦᱟᱨᱟᱭᱮᱱ᱾ ᱩᱱᱤ ᱦᱤᱨᱳ ᱫᱚ ᱛᱟᱵᱚᱱ ᱠᱟᱹᱨᱩ ᱫᱟᱫᱟ ᱜᱮ᱾ ᱦᱳᱭ, ᱩᱱᱠᱩ ᱱᱟᱦᱟᱜ ᱠᱚ ᱥᱩᱴᱤᱝ ᱠᱮᱜᱼᱟ᱾ ᱟᱫᱚ ᱚᱠᱟ ᱪᱮᱱᱮᱞ ᱨᱮ ᱱᱟᱦᱟᱜ ᱠᱚ ᱟᱲᱟᱜᱟ, ᱚᱱᱟ ᱫᱚ ᱱᱟᱦᱟᱜ ᱵᱟᱲᱟᱭ ᱦᱚᱪᱚ ᱯᱮᱭᱟᱞᱤᱧ᱾ ᱟᱨ ᱦᱤᱨᱳᱭᱤᱱ ᱫᱚ ᱛᱟᱵᱚ ᱱᱟᱣᱟ ᱫᱷᱟᱨᱟ ᱜᱮᱭᱟᱭ᱾ ᱪᱤᱞᱤ ᱧᱩᱛᱩᱢ ᱛᱟᱭ? ᱡᱳᱛᱤ ᱢᱩᱨᱢᱩ᱾ ᱛᱚᱵᱮ ᱟᱵᱚ ᱵᱚᱝᱥᱚ ᱜᱮ? ᱦᱳᱭ, ᱟᱵᱚ ᱚᱲᱟᱜ ᱦᱚᱲ ᱜᱮ᱾ ᱟᱫᱚ ᱴᱷᱤᱠ ᱜᱮᱭᱟ, ᱟᱲᱟᱜ ᱞᱮᱠᱷᱟᱱ ᱦᱟᱸᱜ ᱠᱚ ᱵᱟᱰᱟᱭ ᱦᱚᱪᱚ ᱯᱮᱭᱟᱞᱤᱧ᱾ ᱟᱨ ᱵᱚᱱ ᱧᱮᱞᱟ ᱪᱮᱫ ᱞᱮᱠᱟ ᱠᱚᱨᱟᱣ ᱠᱟᱜᱼᱟ ᱟᱵᱚ ᱢᱟ ᱱᱟᱜ᱾ ᱯᱷᱟᱥᱴ ᱥᱴᱟᱨᱴ ᱠᱟᱜᱼᱟ ᱠᱚ ᱱᱟᱜ ᱛᱮᱦᱮᱧ᱾ ᱦᱳᱭ᱾ ᱟᱨ ᱱᱤᱛᱚᱝ ᱫᱚ ᱡᱟᱹᱯᱤᱫ ᱡᱚᱢᱟ ᱵᱚ, ᱟᱹᱰᱤ ᱜᱟᱱ ᱵᱚ ᱛᱮᱦᱮᱧ ᱫᱚ ᱵᱚ ᱯᱚᱨᱤᱥᱨᱚᱢ ᱠᱮᱜᱼᱟ᱾ ᱦᱮᱸ ᱪᱮ? ᱵᱚᱦᱚᱜ ᱠᱚ ᱦᱟᱹᱥᱩ ᱠᱟᱱᱟ᱾ ᱛᱚ ᱡᱤᱞ ᱩᱛᱩ ᱢᱟᱵᱚ ᱡᱚᱢ ᱠᱮᱜᱼᱟ᱾ ᱟᱨ ᱱᱟᱣᱟ 2024 ᱢᱟ ᱟᱨ ᱢᱤᱫ ᱰᱚᱸᱰᱮ ᱠᱷᱟᱱ ᱪᱟᱵᱟ ᱦᱩᱭᱩᱜ ᱞᱟᱹᱜᱤᱫ᱾ ᱟᱨ ᱜᱟᱯᱟ ᱫᱚ ᱱᱟᱦᱟᱜ ᱱᱟᱣᱟ ᱥᱮᱨᱢᱟ᱾ ᱛᱚ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ advance happy New year. Advance ᱫᱚ ᱵᱟᱝᱟ ᱛᱟᱵᱚᱱ, ᱛᱮᱦᱮᱧ ᱦᱮᱯᱤ ᱱᱤᱭᱩ ᱤᱭᱟᱨ, ᱜᱟᱯᱟ ᱯᱮ ᱧᱮᱞ ᱫᱚ᱾ Happy New Year, Happy New Year, Happy New Year ᱟᱹᱰᱤ ᱟᱹᱰᱤ ᱥᱟᱱᱟᱢ ᱠᱚ᱾ ᱟᱨ ᱱᱚᱣᱟ ᱫᱚ ᱱᱟᱣᱟ ᱥᱮᱨᱢᱟ ᱵᱟᱠᱷᱨᱟ ᱱᱟᱦᱟᱜ ᱵᱟᱝᱟ, ᱱᱚᱣᱟ ᱫᱚ ᱱᱟᱦᱟᱜ ᱤᱝᱨᱮᱡᱽ ᱨᱮᱱᱟᱜ ᱦᱮᱯᱤ ᱱᱤᱭᱩ ᱤᱭᱟᱨ, ᱤᱝᱨᱮᱡᱽ ᱱᱟᱣᱟ ᱥᱮᱨᱢᱟ᱾ ᱟᱵᱚ ᱢᱟ ᱱᱮᱛᱟᱨ ᱢᱟ ᱪᱷᱟᱹᱛᱤᱠ ᱥᱟᱞᱟᱜ ᱵᱚᱱ ᱢᱮᱥᱟ ᱟᱠᱟᱱᱟ ᱥᱮ᱾ ᱟᱨ ᱥᱟᱱᱛᱟᱲᱟᱜ ᱢᱟ ᱥᱯᱮᱥᱟᱞ ᱛᱟᱵᱚᱱ ᱵᱟᱦᱟ᱾ ᱵᱟᱝ ᱜᱮ ᱜᱚ, ᱢᱟᱜ ᱢᱩᱞᱩᱜ ᱨᱮ ᱟᱵᱚ ᱫᱚᱵᱚ ᱱᱟᱣᱟ ᱥᱮᱨᱢᱟ, ᱱᱟᱣᱟ ᱥᱮᱨᱢᱟ ᱟᱵᱚᱣᱟᱜ ᱫᱚ ᱢᱟᱜᱽ ᱢᱩᱞᱩᱜ᱾ ᱱᱟᱣᱟ ᱥᱟᱠᱟᱢ ᱡᱟᱦᱟᱸ ᱛᱤᱥ ᱥᱟᱜᱮᱱᱚᱜᱼᱟ, ᱚᱱᱠᱟ ᱠᱚ ᱢᱮᱱᱟ᱾ ᱱᱟᱣᱟᱱᱟᱜ ᱚᱰᱚᱠᱚᱜᱼᱟ ᱪᱮ, ᱮᱱᱠᱷᱟᱱ ᱱᱟᱣᱟ ᱥᱮᱨᱢᱟ ᱱᱟᱣᱟ ᱜᱮ᱾ ᱛᱚ ᱴᱷᱤᱠ ᱜᱮᱭᱟ, ᱛᱮᱦᱮᱧᱟᱜ ᱵᱞᱚᱜ ᱱᱚᱰᱮ ᱜᱮᱵᱚ ᱢᱩᱪᱟᱹᱫᱟ ᱯᱟᱪᱮ᱾ ᱟᱨ ᱪᱮᱫ ᱞᱮᱠᱟ ᱱᱟᱣᱟ ᱥᱮᱨᱢᱟ ᱯᱮ ᱢᱟᱱᱟᱣ ᱠᱮᱜᱼᱟ? ᱱᱤᱦᱟᱹᱛ ᱠᱚᱢᱮᱱᱴ ᱠᱟᱛᱮ ᱞᱟᱹᱭ ᱯᱮ ᱛᱟᱵᱚᱱ ᱚᱠᱟ ᱥᱮᱫ ᱯᱮ ᱪᱟᱞᱟᱜᱼᱟ᱾ ᱟᱨ ᱡᱟᱦᱟᱸ ᱥᱮᱫ ᱜᱮᱯᱮ ᱪᱟᱞᱟᱜ ᱛᱟᱵᱚᱱ, ᱱᱟᱯᱟᱭ ᱛᱮ ᱪᱟᱞᱟᱜ ᱯᱮ, ᱱᱟᱯᱟᱭ ᱛᱮ ᱦᱤᱡᱩᱜ ᱯᱮ, ᱱᱟᱯᱟᱭ ᱛᱮ ᱡᱚᱢ ᱧᱩᱭ ᱢᱟ᱾ ᱟᱨ ᱡᱟᱸᱜᱟ ᱜᱮ ᱥᱮᱱᱚᱜ ᱯᱮ, ᱢᱮᱲᱦᱮᱫ ᱛᱤ ᱢᱮᱲᱦᱮᱫ ᱵᱚᱨᱥᱚ ᱥᱟᱨᱟ ᱨᱟᱹᱥᱠᱟᱹ ᱨᱮᱜᱮ ᱛᱟᱦᱮᱱ ᱯᱮ ᱛᱟᱵᱚᱱ᱾ ᱤᱱᱟᱹᱜ ᱜᱮ ᱢᱮᱱ ᱠᱟᱛᱮ ᱟᱹᱞᱤᱧ ᱫᱚ ᱵᱟᱭ ᱵᱟᱭ, ᱡᱚᱦᱟᱨ ᱜᱮ᱾